ᱜᱟᱛᱮ ᱠᱚ, ᱛᱮᱦᱮᱧ ᱤᱧ ᱦᱮᱡ ᱞᱮᱱᱟ ᱢᱟᱨᱠᱮᱴ᱾ ᱟᱨ ᱢᱟᱨᱠᱮᱴ ᱡᱮᱦᱮᱛᱩᱧ ᱦᱮᱡ ᱟᱠᱟᱱᱟ, ᱡᱟᱦᱟᱱᱟᱜ ᱵᱟᱝ ᱡᱟᱦᱟᱱᱟᱜ ᱠᱤᱨᱤᱧ ᱛᱮᱜᱮ ᱦᱩᱭᱩᱜ ᱛᱤᱧᱟᱹ᱾ ᱚᱱᱟᱛᱮ ᱤᱧᱤᱧ ᱥᱮᱱ ᱮᱱᱟ ᱢᱤᱫᱴᱟᱝ ᱡᱩᱛᱟᱹ ᱫᱚᱠᱟᱱ ᱨᱮ, ᱢᱮᱱᱠᱷᱟᱱ ᱤᱧ ᱫᱚ ᱡᱩᱛᱟᱹ ᱫᱚ ᱵᱟᱝ ᱤᱧ ᱦᱟᱛᱟᱣᱟ᱾ ᱚᱱᱟᱛᱮ ᱥᱮᱠᱮᱱᱰ ᱯᱷᱞᱳᱨ ᱨᱮᱧ ᱥᱮᱱ ᱮᱱᱟ᱾ ᱥᱮᱠᱮᱱᱰ ᱯᱷᱞᱳᱨ ᱨᱮ ᱥᱮᱱ ᱠᱟᱛᱮ ᱢᱤᱫᱴᱮᱱ ᱡᱟᱹᱨᱥᱤᱧ ᱠᱩᱥᱤᱭᱟᱫᱟ, ᱟᱨ ᱤᱧ ᱫᱚ ᱡᱟᱦᱟᱸ ᱡᱤᱱᱤᱥᱤᱧ ᱠᱩᱥᱤᱭᱟᱜᱼᱟ ᱚᱱᱟ ᱫᱚᱧ ᱠᱤᱨᱤᱧ ᱜᱮᱭᱟ᱾ ᱚᱱᱟᱛᱮ ᱡᱟᱹᱨᱥᱤ ᱦᱚᱸ ᱠᱤᱨᱤᱧ ᱠᱟᱛᱮᱧ ᱦᱮᱡ ᱮᱱᱟ᱾ ᱟᱨ ᱚᱲᱟᱜ ᱨᱮ ᱥᱚᱵᱽᱡᱤ ᱦᱚᱸ ᱪᱟᱵᱟ ᱟᱠᱟᱱᱟ, ᱚᱱᱟᱛᱮ ᱦᱮᱡ ᱮᱱᱟ ᱢᱤᱫᱴᱮᱱ ᱥᱚᱵᱽᱡᱤ ᱵᱷᱟᱱᱰᱟᱨ ᱨᱮ᱾ ᱟᱨ ᱱᱚᱰᱮ ᱵᱮᱸᱜᱟᱲ, ᱵᱷᱮᱱᱰᱤ, ᱠᱚᱨᱚᱞᱟ, ᱴᱚᱢᱮᱴᱳ, ᱚᱱᱟ ᱥᱟᱶᱛᱮ ᱮᱢᱟᱱ ᱛᱮᱢᱟᱱ ᱥᱚᱵᱽᱡᱤ ᱠᱚᱧ ᱠᱤᱨᱤᱧ ᱠᱮᱜᱼᱟ᱾ ᱟᱨ ᱱᱩᱱᱟᱹᱜ ᱥᱚᱵᱽᱡᱤᱧ ᱠᱤᱨᱤᱧ ᱠᱮᱜᱼᱟ ᱡᱮ ᱵᱮᱜᱽ ᱨᱮᱦᱚᱸ ᱵᱟᱝ ᱥᱟᱦᱚᱵ ᱠᱟᱱᱟ᱾ ᱟᱨ ᱛᱮᱦᱮᱧ ᱫᱚ ᱡᱟᱹᱥᱛᱤ ᱜᱮ ᱥᱤᱛᱩᱝ ᱠᱮᱜᱼᱟᱭ, ᱚᱱᱟᱛᱮ ᱠᱟᱹᱴᱤᱡ ᱤᱧ ᱩᱢᱩᱞ ᱞᱮᱱᱟ᱾ ᱟᱨ ᱚᱲᱟᱜ ᱨᱮ ᱵᱟᱨᱭᱟ ᱜᱩᱸᱰᱟᱹ ᱞᱟᱹᱜᱤᱫ ᱤᱧ ᱠᱤᱨᱤᱧ ᱠᱮᱫᱟ ᱨᱩᱴᱤ ᱜᱷᱩᱜᱽᱱᱤ᱾ ᱟᱨ ᱡᱩᱫᱤ ᱵᱟᱝ ᱤᱧ ᱠᱤᱨᱤᱧ ᱤᱫᱤᱭᱟ ᱠᱤᱱᱟ, ᱚᱲᱟᱜ ᱜᱮ ᱵᱟᱝ ᱠᱤᱱ ᱵᱚᱞᱚ ᱦᱚᱪᱚᱣᱟᱱᱟ᱾ ᱚᱱᱟᱛᱮ ᱡᱚᱠᱷᱚᱱ ᱜᱮ ᱢᱟᱨᱠᱮᱴ ᱤᱧ ᱦᱤᱡᱩᱜᱼᱟ, ᱡᱟᱦᱟᱱᱟᱜ ᱵᱟᱝ ᱡᱟᱦᱟᱱᱟᱜ ᱤᱧ ᱠᱤᱨᱤᱧ ᱤᱫᱤᱭᱟ ᱠᱤᱱ ᱜᱮᱭᱟ᱾ ᱟᱨ ᱱᱤᱛᱚᱜ ᱫᱚᱧ ᱥᱮᱱᱚᱜ ᱠᱟᱱᱟ ᱚᱲᱟᱜ᱾ ᱚᱲᱟᱜ ᱨᱮ ᱥᱮᱱ ᱛᱚᱨᱟ ᱪᱷᱳᱴᱟ ᱜᱩᱸᱰᱟ ᱥᱟᱴᱟᱣ ᱞᱟᱜᱟᱣ ᱮᱱᱟ ᱨᱩᱴᱤ ᱜᱷᱩᱜᱽᱱᱤ᱾ ᱟᱨ ᱛᱟᱞᱟ ᱵᱟᱹᱵᱩ ᱫᱚ ᱥᱮᱱ ᱟᱠᱟᱱᱟ ᱥᱠᱩᱞ᱾ ᱟᱨ ᱜᱟᱛᱮ ᱠᱚ, ᱦᱚᱸᱜᱼᱚ ᱱᱚᱣᱟ ᱡᱟᱹᱨᱥᱤᱧ ᱠᱤᱨᱤᱧ ᱠᱮᱜᱼᱟ᱾ ᱚᱱᱟ ᱛᱟᱭᱱᱚᱢ ᱤᱧ ᱦᱮᱡ ᱮᱱᱟ ᱟᱞᱮ ᱦᱳᱲᱳ ᱵᱟᱲᱜᱮ᱾ ᱟᱨ ᱛᱤᱥ ᱠᱚᱨᱮ ᱪᱚ ᱟᱞᱮ ᱦᱳᱲᱳ ᱠᱚᱠᱚ ᱤᱨ ᱠᱮᱜᱼᱟ, ᱵᱩᱡᱽ ᱜᱮ ᱵᱟᱝ ᱤᱧ ᱧᱟᱢ ᱞᱮᱫᱟ, ᱪᱮᱫᱟᱜ ᱥᱮ ᱵᱟᱨᱥᱤᱧ ᱯᱮᱲᱟ ᱴᱷᱮᱱ ᱤᱧ ᱫᱩᱠᱩᱱᱟ᱾ ᱟᱨ ᱱᱤᱛᱚᱜ ᱫᱚ ᱢᱤᱫᱴᱟᱝ ᱢᱤᱱᱤ ᱚᱲᱟᱜ ᱨᱤᱧ ᱩᱢᱩᱞ ᱞᱮᱱᱟ, ᱪᱮᱫᱟᱜ ᱥᱮ ᱪᱮᱫ ᱞᱮᱠᱟ ᱥᱤᱛᱩᱝ ᱠᱮᱫᱟ, ᱤᱧᱟᱹᱜ ᱯᱷᱮᱥ ᱧᱮᱞ ᱠᱟᱛᱮ ᱜᱮᱯᱮ ᱵᱩᱡᱽ ᱫᱟᱲᱮᱭᱟᱜ ᱠᱟᱱᱟ᱾ ᱟᱨ 10 ᱢᱤᱱᱤᱴ ᱡᱩᱫᱤ ᱥᱤᱛᱩᱝ ᱨᱤᱧ ᱛᱟᱦᱮᱱᱟ, ᱦᱟᱱᱟ ᱯᱩᱨᱤᱧ ᱛᱤᱭᱳᱜ ᱜᱚᱫ ᱠᱟᱜᱼᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟᱱ ᱩᱫᱽᱜᱟᱹᱨ ᱠᱟᱱᱟ᱾ ᱟᱨ ᱟᱯᱮ ᱫᱚ ᱥᱤᱛᱩᱝ ᱠᱚᱨᱮ ᱮᱠᱵᱟᱨᱮ ᱟᱞᱚᱯᱮ ᱩᱰᱩᱝ ᱵᱟᱲᱟᱜᱼᱟ᱾ ᱡᱚᱦᱟᱨ᱾